ᱵᱟᱥ ᱤᱧᱟᱹᱜ ᱯᱷᱤᱞᱤᱝᱥ ᱟᱹᱰᱤ ᱠᱷᱟᱨᱟᱯ ᱵᱩᱡᱷᱟᱹᱜ ᱠᱟᱱᱟ᱾ ᱪᱤᱞᱤ ᱞᱟᱹᱭ ᱵᱟᱝ ᱥᱟᱱᱟᱧ ᱠᱟᱱᱟ, ᱪᱤᱞᱤ ᱴᱷᱮᱱ ᱜᱮ ᱱᱚᱝᱠᱟ ᱵᱟᱝ ᱨᱟᱜ ᱥᱟᱱᱟᱧ ᱠᱟᱱᱟ ᱠᱤ ᱤᱧ ᱱᱚᱝᱠᱟᱧ ᱟᱹᱭᱠᱟᱹᱣᱫᱟ ᱥᱮ ᱦᱟᱱᱠᱟᱧ ᱟᱹᱭᱠᱟᱹᱣᱫᱟ᱾ ᱵᱟᱝ ᱫᱚ ᱤᱧ ᱨᱮᱱ ᱯᱷᱨᱮᱱᱰᱥ, ᱵᱟᱝ ᱫᱚ ᱤᱧ ᱨᱮᱱ ᱜᱚᱜᱚ ᱵᱟᱵᱟ, ᱵᱟᱝ ᱫᱚ ᱤᱧ ᱡᱟᱶᱟᱭ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱟᱵᱚᱨᱮᱱ ᱪᱟᱢᱯᱟ ᱢᱩᱨᱢᱩ ᱦᱤᱨᱳᱭᱤᱱ, ᱡᱟᱦᱟᱸ ᱫᱚ ᱟᱹᱰᱤ ᱞᱟᱴᱮᱥᱴ ᱞᱟᱴᱮᱥᱴ ᱵᱷᱤᱰᱤᱭᱳᱭ ᱮᱢᱟᱣ ᱟᱠᱟᱫ ᱵᱚᱱ ᱛᱟᱦᱮᱸᱜᱼᱟ, ᱟᱹᱰᱤ ᱢᱚᱡᱽ ᱢᱚᱡᱽ᱾ ᱛᱚ ᱱᱤᱛᱚᱜ ᱱᱩᱭ ᱪᱮᱫᱟᱜ ᱮ ᱨᱟᱨᱟᱜ ᱠᱟᱱᱟ ᱟᱨ ᱥᱮ ᱪᱮᱫ ᱫᱩᱠ ᱠᱟᱱᱟᱭ ᱟᱨ ᱥᱮ ᱟᱡ ᱡᱟᱶᱟᱭᱮ ᱫᱟᱞ ᱠᱮᱫᱮᱭᱟ, ᱛᱚ ᱱᱚᱣᱟ ᱠᱚ ᱵᱟᱲᱟᱭ ᱞᱟᱹᱜᱤᱫ ᱟᱯᱮ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ᱾ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱜᱟᱛᱮ ᱠᱚ, ᱤᱧ ᱵᱟᱰᱟᱭ ᱧᱟᱢ ᱠᱟᱫᱟ ᱠᱤ ᱤᱧ ᱪᱮᱫᱟᱜ ᱤᱧ ᱨᱟᱜ ᱮᱫ ᱠᱟᱱ ᱛᱟᱦᱮᱱᱟ, ᱢᱮᱱᱠᱷᱟᱱ ᱛᱮᱦᱮᱧ ᱥᱮᱛᱟᱜ ᱜᱤᱧ ᱦᱤᱲᱤᱧ ᱠᱮᱫᱟ ᱠᱤ ᱤᱧ ᱪᱮᱫᱟᱜ ᱤᱧ ᱨᱟᱜ ᱮᱫ ᱠᱟᱱ ᱛᱟᱦᱮᱱᱟ᱾ ᱚᱱᱟᱛᱮ ᱤᱧ ᱱᱤᱛᱚᱜ ᱤᱧ ᱨᱟᱜ ᱮᱫᱟ᱾ ᱢᱮᱱᱠᱷᱟᱱ ᱡᱟᱦᱟᱸ ᱛᱤᱨᱮᱜᱮ ᱤᱧ ᱵᱟᱰᱟᱭ ᱧᱟᱢᱟ ᱠᱤ ᱤᱧ ᱪᱮᱫᱟᱜ ᱤᱧ ᱨᱟᱜ ᱮᱫ ᱠᱟᱱ ᱛᱟᱦᱮᱱᱟ, ᱟᱯᱮ ᱠᱚ ᱱᱤᱦᱟᱹᱛ ᱤᱧ ᱞᱟᱹᱭ ᱟᱯᱮᱭᱟ᱾ ᱛᱚ ᱵᱚᱭᱦᱟ ᱠᱚ, ᱟᱵᱚᱨᱮᱱ ᱪᱟᱢᱯᱟ ᱢᱩᱨᱢᱩ ᱦᱤᱨᱳᱭᱤᱱ ᱱᱩᱭ ᱡᱟᱶᱟᱭ ᱚᱲᱟᱜ ᱨᱮ ᱪᱮᱫᱟᱜ ᱮ ᱨᱟᱜ ᱮᱫᱟ? ᱛᱚ ᱟᱨ ᱪᱟᱢᱯᱟ ᱢᱩᱨᱢᱩ ᱱᱚᱝᱠᱟᱭ ᱢᱮᱱᱫᱟ, ᱤᱧᱟᱹᱜ ᱫᱩᱠ ᱫᱚ ᱤᱧ ᱵᱟᱵᱟ ᱦᱚᱸ ᱵᱟᱹᱧ ᱞᱟᱹᱭ ᱫᱟᱲᱮᱣᱟᱭ ᱠᱟᱱᱟ, ᱥᱮ ᱤᱧ ᱜᱚᱜᱚ ᱦᱚᱸ ᱵᱟᱹᱧ ᱞᱟᱹᱭ ᱫᱟᱲᱮᱣᱟᱭ ᱠᱟᱱᱟ, ᱥᱮ ᱵᱚᱭᱦᱟ ᱢᱤᱥᱨᱟ ᱦᱚᱸ, ᱥᱮ ᱡᱟᱶᱟᱭ ᱦᱚᱸ ᱵᱟᱹᱧ ᱞᱟᱹᱭ ᱫᱟᱲᱮᱣᱟᱭ ᱠᱟᱱᱟ, ᱱᱚᱝᱠᱟᱭ ᱢᱮᱱᱫᱟ᱾ ᱢᱮᱱᱠᱷᱟᱱ ᱟᱵᱚ ᱱᱚᱝᱠᱟ ᱵᱚᱱ ᱟᱴᱠᱟᱨ ᱫᱟ ᱡᱮ ᱩᱱᱤ ᱡᱟᱦᱟᱸ ᱫᱚ ᱰᱟᱺᱜᱩᱣᱟᱹ ᱚᱠᱛᱮ ᱨᱮ ᱦᱤᱨᱳᱭᱤᱱ ᱞᱮᱠᱟᱭ ᱵᱮᱱᱟᱣ ᱞᱮᱱᱟ, ᱛᱚ ᱱᱤᱛᱚᱜ ᱫᱚ ᱜᱷᱟᱨᱣᱟᱞᱤ ᱵᱮᱱᱟᱣ ᱮᱱᱟ᱾ ᱢᱮᱱᱠᱷᱟᱱ ᱚᱱᱟ ᱵᱷᱤᱰᱤᱭᱳ ᱠᱚ ᱧᱮᱞ ᱠᱟᱛᱮ, ᱱᱚᱣᱟ ᱥᱳᱥᱟᱞ ᱢᱤᱰᱤᱭᱟ ᱨᱮ ᱧᱮᱞ ᱠᱟᱛᱮ ᱯᱟᱥᱮᱡ ᱱᱩᱭ ᱢᱚᱱᱮ ᱨᱮ ᱫᱩᱠ ᱦᱮᱡ ᱟᱭ ᱠᱟᱱᱟ, ᱥᱮ ᱟᱹᱠᱤᱱ ᱡᱩᱨᱤᱯᱟᱹᱨᱤ ᱨᱮ ᱛᱟᱞ ᱵᱟᱝ ᱦᱤᱡᱩᱜ ᱠᱟᱱᱟ᱾ ᱡᱚᱠᱷᱚᱱ ᱜᱮ ᱚᱱᱟ ᱵᱷᱤᱰᱤᱭᱳ ᱠᱤᱱ ᱧᱮᱞ ᱮᱫᱟ, ᱛᱚ ᱚᱱᱟ ᱩᱱ ᱥᱚᱢᱚᱭ ᱜᱮ ᱡᱷᱚᱜᱽᱲᱟ ᱡᱟᱱᱟᱢᱚᱜ ᱠᱟᱱᱟ᱾ ᱛᱚ ᱱᱚᱜᱼᱚ ᱱᱚᱣᱟ ᱠᱚ ᱠᱷᱟᱹᱛᱤᱨ ᱛᱮ ᱱᱩᱭ ᱪᱟᱢᱯᱟ ᱢᱩᱨᱢᱩ ᱫᱚᱭ ᱨᱟᱜ ᱦᱚᱢᱚᱨ ᱫᱟ᱾ ᱟᱨ ᱡᱟᱦᱟᱸ ᱫᱚ ᱥᱳᱥᱟᱞ ᱢᱤᱰᱤᱭᱟ ᱫᱚ ᱢᱚᱡᱽ ᱠᱷᱟᱡ ᱢᱚᱡᱟ, ᱵᱟᱠᱷᱟᱡ ᱫᱚ ᱵᱟᱹᱲᱤᱡ ᱦᱚᱸ ᱟᱹᱰᱤ ᱵᱟᱹᱲᱤᱡ ᱜᱮᱭᱟ᱾ ᱦᱤᱨᱳᱭᱤᱱ ᱵᱟᱯᱞᱟ ᱥᱚᱢᱚᱭ ᱫᱚ ᱡᱟᱶᱟᱭ ᱫᱚᱭ ᱠᱩᱥᱤᱜ ᱜᱮᱭᱟ, ᱢᱮᱱᱠᱷᱟᱱ ᱩᱱᱤ 1 ᱥᱟᱞ 2 ᱥᱟᱞ ᱜᱤᱫᱽᱨᱟᱹ ᱠᱚ ᱡᱟᱱᱟᱢ ᱞᱮᱱ ᱠᱷᱟᱡ ᱛᱚ ᱩᱱᱤ ᱡᱟᱶᱟᱭ ᱦᱚᱸ ᱚᱱᱟ ᱠᱚ ᱵᱷᱤᱰᱤᱭᱳ ᱧᱮᱞ ᱠᱟᱛᱮ ᱜᱮ ᱛᱚ ᱵᱟᱭ ᱠᱩᱥᱤᱜᱼᱟ᱾ ᱪᱮᱫᱟᱜ ᱥᱮ ᱩᱱᱤ ᱫᱚ ᱦᱟᱹᱲᱩᱵ ᱠᱟᱫᱮ ᱠᱚ, ᱦᱟᱱᱠᱟᱣ ᱠᱟᱫᱮ ᱠᱚ, ᱱᱚᱝᱠᱟᱣ ᱠᱟᱫᱮ ᱠᱚ, ᱚᱱᱟᱨᱮ ᱡᱟᱜ ᱠᱟᱫᱮ ᱠᱚ, ᱡᱚᱴᱮᱫ ᱠᱟᱫᱮ ᱠᱚ, ᱱᱚᱣᱟ ᱠᱚ ᱟᱹᱲᱤᱥ ᱛᱮ ᱯᱟᱥᱮᱡ ᱡᱩᱨᱤᱯᱟᱹᱨᱤ ᱨᱮ ᱡᱷᱚᱜᱽᱲᱟ ᱫᱟᱲᱮᱭᱟᱜᱼᱟ᱾ ᱛᱚ ᱵᱚᱭᱦᱟ ᱠᱚ, ᱛᱤᱱᱟᱹᱜ ᱟᱯᱮᱨᱮᱱ ᱵᱚᱭᱦᱟ ᱠᱚ, ᱫᱤᱫᱤ ᱠᱚ ᱦᱤᱨᱳᱭᱤᱱ ᱨᱮ ᱢᱮᱱᱟᱜ ᱠᱚᱣᱟ, ᱛᱚ ᱥᱮ ᱥᱚᱱᱛᱚᱨ ᱟᱛᱮ ᱥᱮ ᱱᱚᱣᱟ ᱥᱟᱵᱫᱷᱟᱱ ᱛᱮ ᱟᱯᱮ ᱦᱤᱨᱳᱭᱤᱱ ᱠᱚ ᱵᱮᱱᱟᱜ ᱛᱟᱵᱚᱱ ᱯᱮ᱾ ᱵᱟᱠᱷᱟᱡ ᱟᱯᱮ ᱰᱟᱺᱜᱩᱣᱟᱹ ᱚᱠᱛᱮ ᱨᱮ ᱡᱩᱫᱤ ᱦᱤᱨᱳᱭᱤᱱ ᱢᱟᱯᱮ ᱵᱮᱱᱟᱣ ᱠᱟᱱ, ᱢᱮᱱᱠᱷᱟᱱ ᱟᱯᱮ ᱵᱟᱯᱞᱟ ᱠᱟᱛᱮ ᱫᱚ ᱱᱚᱣᱟ ᱫᱩᱠ ᱜᱮᱯᱮ ᱡᱚᱢᱟ, ᱡᱟᱦᱟᱸ ᱫᱚ ᱪᱟᱢᱯᱟ ᱢᱩᱨᱢᱩᱭ ᱱᱤᱛᱚᱜ ᱨᱟᱜ ᱦᱚᱢᱚᱨ ᱫᱟ ᱢᱤᱫᱴᱮᱡ ᱜᱤᱫᱽᱨᱟᱹ ᱮᱸᱜᱟᱛ ᱠᱟᱛᱮ᱾ ᱛᱚ ᱱᱚᱝᱠᱟ ᱜᱮ ᱦᱩᱭᱩᱜᱼᱟ᱾ ᱥᱳᱥᱟᱞ ᱢᱤᱰᱤᱭᱟ ᱨᱮᱫᱚ ᱡᱟᱦᱟᱸᱭᱟᱜ ᱪᱮᱱᱮᱞ ᱠᱟᱱ, ᱩᱱᱤ ᱫᱚ ᱵᱟᱭ ᱰᱤᱞᱤᱴᱟᱭ, ᱚᱱᱟ ᱵᱷᱤᱰᱤᱭᱳ ᱪᱟᱞᱟᱜ ᱠᱟᱱ ᱠᱷᱟᱡ᱾ ᱢᱮᱱᱠᱷᱟᱱ ᱱᱚᱜᱼᱚ ᱱᱚᱣᱟ ᱠᱷᱟᱹᱛᱤᱨ ᱛᱮ ᱢᱤᱫᱴᱮᱡ ᱢᱟᱱᱥᱤᱠᱛᱟ ᱠᱚᱲᱟ ᱦᱚᱲᱟᱜ ᱦᱩᱭᱩᱜ ᱠᱟᱱᱟ᱾ ᱛᱚ ᱵᱟᱯᱞᱟ ᱥᱚᱢᱚᱭ ᱫᱚ ᱴᱷᱤᱠ ᱜᱮᱭᱟ, ᱡᱟᱦᱟᱸ ᱞᱮᱠᱟᱭ ᱵᱟᱯᱞᱟ ᱢᱮᱭᱟ, ᱢᱚᱡᱽ ᱜᱮᱭᱟ, ᱨᱟᱹᱥᱠᱟᱹ ᱜᱮᱭᱟ, ᱯᱷᱮᱢᱚᱥ ᱠᱩᱲᱤ ᱠᱟᱱᱟᱭ, ᱱᱚᱝᱠᱟ ᱢᱮᱱᱛᱮ ᱵᱟᱯᱞᱟ ᱢᱮᱭᱟ᱾ ᱢᱮᱱᱠᱷᱟᱱ ᱡᱚᱠᱷᱚᱱ ᱢᱟᱨᱮᱜ ᱟᱭ ᱩᱱᱤ, ᱛᱚᱠᱷᱚᱱ ᱫᱚ ᱡᱷᱚᱜᱽᱲᱟ ᱡᱟᱱᱟᱢᱚᱜᱼᱟ᱾ ᱟᱨ ᱡᱟᱦᱟᱸᱭ ᱚᱱᱮ ᱠᱚ ᱢᱮᱱ ᱞᱮᱠᱟ, ᱡᱟᱦᱟᱸᱭ ᱟᱯᱱᱟᱨ ᱛᱮᱠᱚ ᱧᱟᱯᱟᱢᱚᱜ ᱠᱟᱱ, ᱩᱱᱠᱩ ᱢᱟᱠᱚ ᱡᱷᱚᱜᱽᱲᱟᱜ ᱜᱮ, ᱢᱮᱱᱠᱷᱟᱱ ᱵᱷᱤᱰᱤᱭᱳ ᱨᱮ ᱧᱮᱞᱟᱭ ᱪᱚᱜ ᱪᱮᱨᱮᱡ, ᱟᱨ ᱥᱮ ᱩᱱᱤ ᱟᱡ ᱡᱟᱶᱟᱭ ᱦᱚᱸᱭ ᱧᱮᱞᱟᱭ, ᱛᱚ ᱦᱚᱸᱜᱼᱚ ᱱᱚᱝᱠᱟ ᱨᱮᱜᱮ ᱢᱤᱫᱴᱮᱡ ᱱᱚᱝᱠᱟᱱᱟᱜ ᱫᱩᱠ ᱫᱚ ᱦᱤᱡᱩᱜ ᱠᱟᱱᱟ ᱠᱩᱲᱤ ᱛᱟᱞᱟ ᱨᱮᱫᱚ᱾ ᱢᱮᱱᱠᱷᱟᱱ ᱡᱟᱦᱟᱱᱟᱜ ᱫᱚ ᱡᱚᱛᱚ ᱜᱮ ᱴᱷᱤᱠ ᱜᱮᱭᱟ᱾ ᱛᱚ ᱚᱱᱟ ᱟᱡ ᱡᱟᱶᱟᱭ ᱱᱚᱣᱟ ᱠᱚ ᱵᱷᱤᱰᱤᱭᱳᱭ ᱧᱮᱞ ᱞᱮᱠᱷᱟᱡ, ᱡᱟᱦᱟᱸ ᱫᱚ ᱪᱚᱜ ᱪᱮᱨᱮᱡ, ᱦᱟᱹᱲᱩᱯᱚᱜ, ᱥᱟᱯᱟᱵ, ᱟᱭᱢᱟ ᱞᱮᱠᱟᱱᱟᱜ ᱡᱟᱜ ᱡᱚᱴᱮᱫ ᱱᱚᱝᱠᱟᱱᱟᱜ ᱢᱮᱱᱟᱜ ᱠᱟᱫᱟ᱾ ᱛᱚ ᱱᱚᱣᱟ ᱠᱚ ᱠᱷᱟᱹᱛᱤᱨ ᱛᱮᱜᱮ ᱠᱚᱲᱟ ᱠᱚᱣᱟᱜ ᱢᱟᱱᱥᱤᱠᱛᱟ ᱫᱚ ᱵᱟᱹᱲᱤᱡᱚᱜ ᱠᱟᱱᱟ᱾ ᱛᱚ ᱱᱚᱜᱼᱚ ᱱᱚᱣᱟ ᱜᱮ ᱯᱟᱥᱮᱡ ᱱᱚᱣᱟ ᱵᱤᱪ ᱨᱮ ᱢᱮᱱᱟᱜ ᱠᱟᱫᱟ᱾ ᱟᱨ ᱟᱵᱚᱨᱮᱱ ᱪᱟᱢᱯᱟ ᱢᱩᱨᱢᱩ ᱦᱤᱨᱳᱭᱤᱱ ᱵᱟᱭ ᱞᱟᱹᱭ ᱠᱟᱫᱟᱭ ᱱᱤᱛᱚᱜ ᱫᱷᱟᱹᱵᱤᱡ, ᱨᱤᱯᱞᱟᱭ ᱵᱟᱭ ᱟᱹᱜᱩ ᱠᱟᱫᱟ᱾ ᱡᱩᱫᱤ ᱨᱤᱯᱞᱟᱭ ᱮ ᱟᱹᱜᱩ ᱞᱮᱠᱷᱟᱡ ᱟᱯᱮ ᱟᱹᱰᱤ ᱩᱥᱟᱹᱨᱟ ᱜᱤᱧ ᱞᱟᱹᱭ ᱯᱮᱭᱟ᱾ ᱱᱚᱣᱟ ᱵᱷᱤᱰᱤᱭᱳ ᱨᱮ ᱡᱟᱦᱟᱱᱟᱜ ᱵᱩᱜᱤ ᱵᱟᱹᱲᱤᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ᱾ ᱟᱨ ᱱᱚᱣᱟ ᱵᱷᱤᱰᱤᱭᱳ ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱮ ᱦᱤᱱᱫ, ᱵᱚᱱᱫᱮ ᱢᱟᱛᱚᱨᱚᱢ᱾